ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱠᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱫᱚ ᱦᱩᱭᱩᱜ ᱠᱟᱱᱟ, ᱵᱟᱭᱳᱯᱷᱞᱚᱠ ᱦᱟᱹᱠᱩ ᱪᱟᱥ ᱛᱮ ᱯᱚᱥᱪᱤᱢ ᱵᱚᱨᱫᱷᱚᱢᱟᱱ ᱡᱮᱞᱟ ᱜᱟᱰᱟ ᱴᱚᱞᱟ ᱨᱮᱱ ᱟᱹᱫᱤᱵᱟᱹᱥᱤ ᱥᱟᱱᱛᱟᱞ ᱠᱚ ᱟᱹᱰᱤ ᱚᱥᱩᱵᱤᱫᱷᱟ ᱨᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱨᱵᱷᱩᱢ ᱡᱮᱞᱟ ᱯᱟᱨᱜᱟᱱᱟᱣᱟᱜ ᱢᱚᱴᱚᱨ ᱥᱟᱭᱠᱮᱞ ᱵᱷᱤᱸᱫᱟᱹᱲ ᱛᱮ ᱡᱟᱸᱜᱟ ᱨᱟᱹᱯᱩᱫ ᱟᱠᱟᱱ ᱛᱟᱭᱟ᱾ ᱡᱷᱟᱲᱠᱷᱚᱸᱰ ᱫᱩᱢᱠᱟ ᱥᱤᱠᱟᱨᱤᱯᱟᱲᱟ ᱢᱚᱦᱚᱞᱵᱚᱱᱟ ᱟᱛᱳ ᱨᱮ ᱠᱚᱭᱞᱟ ᱠᱷᱟᱹᱫᱽ ᱵᱤᱨᱩᱫᱽ ᱨᱮ ᱫᱩᱯᱲᱩᱵ ᱦᱩᱭ ᱮᱱᱟ᱾ ᱟᱥᱟᱱᱥᱳᱞ ᱵᱟᱠᱤᱰᱟᱸᱜᱟ ᱟᱛᱳ ᱨᱮ ᱱᱟᱣᱟ ᱟᱛᱳ ᱢᱚᱬᱮ ᱦᱚᱲ ᱠᱚ ᱵᱟᱪᱷᱟᱣ ᱠᱮᱫ ᱠᱚᱣᱟ᱾ ᱱᱤᱛ ᱦᱟᱹᱵᱤᱡ ᱛᱮ ᱧᱮᱞᱚᱜᱚᱜ ᱠᱟᱱᱟ, ᱥᱚᱨᱠᱟᱨ ᱯᱟᱦᱴᱟ ᱠᱷᱚᱱ ᱟᱨ ᱥᱮ ᱥᱟᱫᱷᱟᱨᱚᱱ ᱦᱚᱲ ᱞᱟᱹᱴᱩ ᱯᱨᱚᱡᱮᱠᱴ ᱥᱮ ᱦᱩᱰᱤᱧ ᱯᱨᱚᱡᱮᱠᱴ, ᱯᱳᱞᱴᱨᱤ ᱯᱷᱟᱨᱢ ᱥᱮ ᱵᱟᱭᱳᱯᱷᱞᱚᱠ ᱟᱹᱫᱤᱵᱟᱹᱥᱤ ᱥᱟᱱᱛᱟᱞ ᱟᱛᱳ ᱥᱩᱨ ᱥᱩᱯᱩᱨ ᱜᱮ ᱛᱮᱭᱟᱨᱚᱜ ᱠᱟᱱᱟ᱾ ᱡᱟᱦᱟᱸ ᱟᱛᱳ ᱥᱩᱨ ᱥᱩᱯᱩᱨ ᱠᱚᱨᱮ ᱦᱩᱭᱩᱜ ᱠᱟᱱ ᱵᱤᱨᱳᱫᱷ ᱞᱮᱠᱷᱟᱱ ᱜᱮ ᱯᱟᱨᱴᱤ ᱨᱮᱱ ᱦᱚᱛᱮᱡ ᱛᱮ ᱫᱚᱢᱚᱱ ᱦᱚᱪᱚᱜ ᱠᱟᱱᱟ ᱠᱚ᱾ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱜᱟᱰᱟ ᱴᱚᱞᱟ ᱟᱛᱳ ᱟᱹᱫᱤᱵᱟᱹᱥᱤ ᱥᱟᱱᱛᱟᱞ ᱟᱛᱳ ᱥᱩᱨ ᱵᱟᱭᱳᱯᱷᱞᱚᱠ ᱦᱟᱹᱠᱩ ᱪᱟᱥ ᱞᱟᱹᱜᱤᱫ ᱡᱩᱛ ᱟᱠᱟᱫᱟ ᱠᱚ᱾ ᱯᱳᱭᱞᱳ ᱵᱮᱱᱟᱣ ᱚᱠᱛᱚ ᱠᱷᱚᱱ ᱵᱟᱨᱚᱱ ᱠᱟᱛᱮ ᱨᱮᱦᱚᱸ ᱡᱳᱨ ᱠᱟᱛᱮ ᱵᱮᱱᱟᱣ ᱠᱮᱫᱟ ᱠᱚ᱾ ᱱᱤᱛ ᱟᱹᱰᱤ ᱞᱮᱠᱟᱱ ᱚᱥᱩᱵᱤᱫᱷᱟ ᱦᱩᱭᱩᱜ ᱠᱟᱱ ᱠᱷᱟᱹᱛᱤᱨ ᱟᱛᱳ ᱦᱚᱲ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱜᱚᱲᱚ ᱥᱚᱯᱚᱦᱚᱫ ᱠᱚ ᱠᱷᱚᱡ ᱟᱠᱟᱫᱟ᱾ ᱪᱟᱞᱟᱣᱮᱱ 23 ᱥᱮᱯᱴᱮᱢᱵᱚᱨ 2021 ᱦᱤᱞᱳᱜ ᱜᱟᱰᱟ ᱴᱚᱞᱟ ᱟᱛᱳ ᱨᱮ ᱫᱩᱯᱩᱲᱩᱵ ᱦᱩᱭᱮᱱᱟ᱾ ᱚᱱᱟ ᱫᱩᱯᱩᱲᱩᱵ ᱨᱮ ᱥᱮᱴᱮᱨ ᱛᱟᱦᱮᱸ ᱠᱟᱱᱟ ᱠᱚ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱥᱩᱥᱟᱹᱨᱤᱭᱟᱹ ᱠᱚ᱾ ᱪᱮᱫ ᱜᱟᱞᱚᱪ ᱟᱨ ᱜᱚᱴᱟ ᱟᱠᱟᱱᱟ, ᱫᱮᱞᱟ ᱵᱚᱱ ᱟᱸᱡᱚᱢ ᱞᱮᱜᱮ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱫᱟᱥ ᱥᱚᱨᱮᱱ᱾ ᱠᱤᱱᱛᱩ ᱟᱵᱚ ᱦᱚᱲ ᱵᱚᱱ ᱦᱩᱭᱩᱜ ᱠᱟᱱᱟ ᱫᱤᱠᱩ ᱴᱷᱮᱡ ᱫᱚ ᱥᱚᱵ ᱠᱷᱚᱡ ᱥᱚᱯᱷᱴ ᱴᱟᱨᱜᱮᱴ᱾ ᱠᱟᱨᱚᱱ ᱟᱵᱚ ᱴᱷᱮᱡ ᱫᱚ ᱵᱟᱝ ᱫᱚ ᱢᱮᱱᱟᱜ ᱡᱟᱭᱜᱟ ᱦᱟᱥᱟ ᱨᱮᱱᱟᱜ ᱠᱟᱜᱚᱡᱽ ᱯᱚᱛᱨᱚ, ᱵᱟᱝ ᱫᱚ ᱢᱮᱱᱟᱜ ᱛᱟᱵᱚᱱ ᱴᱟᱠᱟ ᱯᱚᱭᱥᱟ, ᱵᱟᱝ ᱫᱚ ᱥᱟᱥᱚᱱ ᱯᱨᱚᱥᱟᱥᱚᱱ ᱨᱮ ᱥᱮᱵᱷᱟᱵᱮ ᱟᱵᱚᱨᱮᱱ ᱦᱚᱲ ᱢᱮᱱᱟᱜ ᱠᱚ ᱡᱟᱦᱟᱸᱭ ᱴᱷᱮᱱ ᱠᱷᱚᱱ ᱟᱵᱚ ᱵᱚᱱ ᱜᱚᱲᱚ ᱵᱚᱱ ᱧᱟᱢ ᱫᱟᱲᱮᱭᱟᱜᱼᱟ, ᱵᱟᱝ ᱫᱚ ᱥᱮᱵᱷᱟᱵᱮ ᱟᱵᱚᱨᱮᱱ ᱨᱟᱡᱽᱱᱤᱛᱤ ᱫᱚᱞ ᱨᱮᱱ ᱫᱟᱫᱟ ᱛᱟᱠᱚ ᱢᱮᱱᱟᱜ ᱠᱚ ᱡᱟᱦᱟᱸᱭ ᱫᱚ ᱟᱵᱚᱣᱟᱜ ᱠᱟᱛᱷᱟ ᱩᱱᱠᱩ ᱡᱳᱨ ᱜᱚᱞᱟᱭ ᱨᱮ ᱡᱮ ᱠᱳᱱᱳ ᱯᱟᱨᱴᱤ ᱨᱮ ᱱᱚᱣᱟ ᱢᱤᱴᱤᱝ ᱦᱩᱭᱩᱜ᱾ ᱪᱮᱫ ᱠᱚᱯᱮ ᱢᱮᱱᱮᱫ ᱛᱟᱵᱚᱱᱟ ᱱᱚᱣᱟ ᱵᱟᱠᱷᱨᱟᱛᱮ, ᱱᱚᱣᱟ ᱯᱨᱚᱡᱮᱠᱴ ᱵᱟᱠᱷᱨᱟᱛᱮ, ᱵᱟᱭᱳᱯᱷᱞᱚᱠᱥ ᱨᱮᱱᱟᱜ ᱡᱟᱦᱟᱸ ᱯᱨᱚᱡᱮᱠᱴ ᱦᱩᱭᱩᱜᱼᱟ? ᱟᱞᱮ ᱱᱤᱭᱟᱹ ᱯᱨᱚᱡᱮᱠᱴ ᱵᱟᱞᱮ ᱦᱩᱭ ᱦᱚᱪᱚᱣᱟᱜᱼᱟ, ᱠᱟᱨᱚᱱ ᱟᱞᱮ ᱱᱤᱭᱟᱹ ᱦᱩᱭ ᱞᱮᱱᱠᱷᱟᱱ ᱟᱞᱮᱭᱟᱜ ᱚᱱᱮᱠ ᱥᱚᱢᱚᱥᱥᱟ ᱦᱩᱭ ᱫᱟᱲᱮᱭᱟᱜᱼᱟ᱾ 1 ᱱᱟᱢᱵᱟᱨ ᱦᱩᱭᱩᱜᱼᱟ ᱫᱟᱜ ᱨᱮᱱᱟᱜ ᱚᱥᱩᱵᱤᱫᱷᱟ ᱦᱩᱭ ᱫᱟᱲᱮᱭᱟᱜᱼᱟ, 2 ᱱᱟᱢᱵᱟᱨ ᱦᱩᱭᱩᱜ ᱠᱟᱱᱟ ᱟᱞᱮ ᱵᱤᱵᱷᱤᱱᱱᱚ ᱨᱳᱜᱽ ᱦᱚᱸ ᱦᱩᱭ ᱫᱟᱲᱮᱭᱟᱜᱼᱟ᱾ ᱱᱚᱰᱮ ᱢᱳᱣᱢᱟᱪᱷᱤ ᱠᱚᱛᱚ ᱠᱤ ᱠᱚ ᱯᱟᱥᱱᱟᱣᱟ, ᱠᱚᱛᱚ ᱠᱤ ᱦᱩᱭ ᱞᱮᱱᱠᱷᱟᱱ ᱟᱞᱮᱭᱟᱜ ᱨᱳᱜᱽ ᱦᱚᱸ ᱵᱮᱥᱤ ᱦᱩᱭᱩᱜᱼᱟ ᱥᱚᱨᱤᱨ ᱢᱚᱫᱽᱫᱷᱮ᱾ ᱟᱨ ᱟᱞᱮ ᱫᱚ ᱱᱤᱭᱟᱹ ᱯᱨᱚᱡᱮᱠᱴ ᱫᱚ ᱵᱟᱞᱮ ᱦᱩᱭ ᱦᱚᱪᱚᱣᱟᱜᱼᱟ, ᱵᱟᱞᱮ ᱠᱩᱥᱤᱜ ᱠᱟᱱᱟ᱾ ᱱᱤᱛ ᱢᱟᱠᱚ ᱟᱭᱢᱟ ᱠᱚ ᱡᱩᱛ ᱴᱷᱤᱠ ᱠᱟᱫ, ᱱᱚᱣᱟ ᱞᱟᱦᱟ ᱨᱮᱯᱮ ᱟᱯᱮ ᱯᱮ ᱢᱮᱱ ᱟᱠᱟᱫ ᱠᱚᱣᱟ ᱥᱮ ᱵᱟᱝ, ᱢᱟᱱᱟᱣ ᱟᱠᱟᱫ ᱠᱚᱣᱟ ᱯᱮ ᱥᱮ ᱵᱟᱝ ᱱᱤᱭᱟᱹ? ᱱᱤᱭᱟᱹ ᱚᱵᱡᱮᱠᱥᱚᱱ ᱦᱩᱭ ᱞᱮᱱᱟ᱾ ᱢᱟᱱᱟ ᱜᱮ, ᱠᱤᱱᱛᱩ ᱟᱞᱮ ᱫᱚ ᱵᱟᱠᱚ ᱡᱟᱱᱟᱣ ᱟᱠᱟᱫ ᱞᱮᱭᱟ ᱡᱮ ᱟᱞᱮ ᱫᱚ ᱱᱤᱭᱟᱹ ᱞᱮ ᱤᱭᱟᱹᱭᱟ, ᱟᱨ ᱪᱟᱥᱟ᱾ ᱡᱟᱦᱟᱸᱭ ᱫᱤᱠᱩ ᱟᱞᱮ ᱚᱵᱡᱮᱠᱥᱚᱱ ᱞᱟᱹᱜᱤᱫ ᱞᱮ ᱪᱟᱞᱟᱣ ᱞᱮᱱᱟ, ᱩᱱᱤ ᱫᱤᱠᱩ ᱟᱞᱮ ᱢᱮᱛᱟᱞᱮ ᱠᱟᱱᱟ, "ᱤᱧ ᱫᱚ ᱟᱞᱚᱯᱮ ᱵᱚᱛᱚᱨ ᱦᱚᱪᱚᱧᱟ, ᱤᱧ ᱫᱚ ᱯᱩᱞᱤᱥ ᱫᱚ ᱵᱟᱹᱧ ᱵᱚᱛᱚᱨ ᱟᱠᱚᱣᱟ᱾" ᱟᱨ ᱟᱞᱮ ᱱᱤᱭᱟᱹ ᱴᱚᱞᱟ ᱨᱮᱱ ᱠᱤᱪᱷᱩ ᱡᱚᱱ ᱥᱮᱞᱮᱫ ᱢᱮᱱᱟᱜ ᱠᱚᱣᱟ, ᱚᱱᱟᱛᱮ ᱩᱱᱤ ᱫᱤᱠᱩ ᱦᱚᱸ ᱟᱞᱮ ᱫᱚ ᱵᱟᱭ ᱠᱮᱭᱟᱨ ᱟᱞᱮ ᱠᱟᱱᱟ᱾ ᱱᱚᱣᱟ ᱛᱟᱭᱱᱚᱢ ᱟᱫᱚ ᱪᱮᱫ ᱯᱮ ᱪᱮᱠᱟᱭ ᱛᱟᱵᱚᱱᱟ? ᱱᱤᱭᱟᱹ ᱛᱟᱭᱱᱚᱢ ᱞᱮ ᱵᱚᱱᱫᱚᱭᱟ, ᱟᱞᱮ ᱞᱮ ᱢᱮᱱ ᱦᱚᱪᱚᱭᱟ, ᱵᱚᱱᱫᱚᱭᱟᱞᱮ᱾ ᱱᱤᱭᱟᱹ ᱯᱨᱚᱡᱮᱠᱴ ᱵᱟᱝ ᱦᱩᱭᱩᱜᱼᱟ᱾ ᱦᱮᱸ᱾ ᱞᱟᱦᱟ ᱨᱮ ᱞᱟᱹᱭᱟ ᱜᱟᱪᱷᱯᱟᱞᱟ ᱞᱮ ᱨᱚᱦᱚᱭᱟ, ᱯᱷᱚᱞ ᱫᱟᱨᱮ ᱠᱚ ᱨᱚᱦᱚᱭ ᱠᱚ ᱡᱚᱠᱷᱚᱱ ᱠᱚ ᱢᱮᱱ ᱠᱮᱫᱟ, ᱱᱤᱛᱚᱜ ᱫᱚ ᱦᱟᱱᱮ ᱱᱚᱣᱟ ᱯᱨᱚᱡᱮᱠᱴ ᱮ ᱵᱮᱱᱟᱣ ᱫᱟ, ᱦᱟᱱᱮ ᱱᱚᱣᱟ ᱯᱨᱚᱡᱮᱠᱴ ᱵᱮᱱᱟᱣ ᱫᱟ, ᱟᱞᱮ ᱫᱚ ᱪᱤᱠᱟᱹ ᱞᱮ ᱵᱟᱲᱟᱭᱟ? ᱱᱤᱛᱚᱜ ᱟᱞᱮ ᱫᱟᱜ ᱨᱮᱭᱟᱜ ᱥᱚᱢᱚᱥᱥᱟ ᱠᱚ ᱢᱮᱱᱟᱜ ᱛᱟᱞᱮᱭᱟ, ᱵᱟᱝ ᱵᱟᱞᱮ ᱦᱩᱭᱩᱜ, ᱱᱤᱛᱚᱜ ᱵᱟᱝ ᱱᱚᱜᱼᱚᱭ ᱞᱮ ᱚᱵᱡᱮᱠᱥᱚᱱ ᱟᱠᱟᱫ, ᱱᱤᱭᱟᱹ ᱚᱵᱡᱮᱠᱥᱚᱱ ᱨᱮᱜᱮ ᱱᱤᱛᱚᱜ ᱢᱩᱪᱟᱹᱫ ᱩᱛᱟᱹᱨ ᱦᱚᱪᱚᱭ᱾ ᱱᱤᱭᱟᱹ ᱟᱞᱮ ᱡᱟᱞᱮ ᱮᱦᱚᱵ ᱠᱟᱜᱼᱟ, ᱱᱤᱭᱟᱹ ᱜᱚᱜᱚ ᱦᱚᱲ ᱡᱚᱛᱚ ᱜᱟᱰᱟ ᱴᱚᱞᱟ ᱡᱳᱴ ᱞᱮ ᱛᱟᱦᱮᱱ ᱠᱷᱟᱡ, ᱟᱞᱮ ᱱᱤᱭᱟᱹ ᱯᱨᱚᱡᱮᱠᱴ ᱞᱮ ᱵᱚᱱᱫᱚ ᱩᱛᱟᱹᱨᱟ ᱮᱠᱵᱟᱨᱮ᱾ ᱵᱚᱱᱫᱚ ᱠᱷᱟᱡ ᱵᱚᱱᱫᱚ, ᱡᱟᱞᱮ ᱮᱦᱚᱵ ᱠᱟᱫᱟ᱾ ᱟᱨ ᱡᱩᱫᱤ ᱟᱨᱚ ᱠᱤᱪᱷᱩ ᱴᱚᱞᱟ ᱨᱮᱱ ᱠᱟᱹᱢᱤ ᱮᱢᱚᱜ ᱮ ᱢᱮᱱᱮᱫ ᱠᱷᱟᱱ, ᱢᱮᱛᱟ ᱯᱮ ᱠᱟᱹᱢᱤ᱾ ᱵᱟᱝ, ᱠᱟᱹᱢᱤ ᱵᱟᱞᱮ ᱦᱟᱛᱟᱣᱟ, ᱟᱞᱮ ᱱᱤᱭᱟᱹ ᱯᱨᱚᱡᱮᱠᱴ ᱞᱮ ᱵᱚᱱᱫᱚᱭᱟ᱾ ᱦᱮᱸ, ᱟᱞᱮᱭᱟᱜ ᱠᱷᱚᱛᱤ ᱦᱩᱭᱩᱜᱼᱟ, ᱟᱞᱮ ᱠᱟᱹᱢᱤ ᱵᱟᱞᱮ ᱦᱟᱛᱟᱣᱟ᱾ ᱵᱟᱞᱮ ᱦᱟᱛᱟᱣᱟ᱾ ᱟᱞᱮᱭᱟᱜ ᱫᱟᱲᱮ ᱢᱮᱱᱟᱜᱼᱟ, ᱠᱷᱚᱢᱚᱛᱟ ᱢᱮᱱᱟᱜᱼᱟ, ᱮᱴᱟᱜ ᱡᱟᱭᱜᱟ ᱨᱮ ᱠᱚᱛᱚ ᱠᱟᱹᱢᱤ ᱢᱮᱱᱟᱜᱼᱟ, ᱟᱞᱮ ᱚᱸᱰᱮ ᱠᱟᱹᱢᱤ ᱠᱟᱛᱮ ᱞᱮ ᱡᱚᱢᱟ, ᱨᱮᱸᱜᱮᱡ ᱦᱚᱲ ᱠᱟᱱᱟ᱾ ᱛᱟ ᱵᱚᱞᱮ ᱜᱨᱟᱢ ᱨᱮ ᱚᱥᱩᱵᱤᱫᱷᱟ ᱦᱩᱭᱩᱜᱼᱟ, ᱚᱱᱟ ᱫᱚ ᱵᱟᱞᱮ ᱪᱟᱹᱭᱟ᱾ ᱱᱚᱰᱮ ᱢᱤᱫᱴᱮᱱ ᱵᱩᱲᱦᱤ ᱜᱚᱜᱚ ᱦᱚᱲ ᱢᱮᱱᱟᱭᱟ ᱱᱚᱰᱮ, ᱟᱫᱚ ᱱᱩᱭ ᱵᱚᱱ ᱠᱩᱞᱤᱭᱮᱭᱟ, ᱛᱤᱱᱟᱹᱜ ᱫᱤᱱ ᱠᱷᱚᱱᱟᱜ ᱱᱚᱰᱮ ᱢᱮᱱᱟᱜ ᱯᱮᱭᱟ? ᱟᱹᱰᱤ ᱫᱤᱱ ᱠᱷᱚᱱ ᱵᱟᱵᱟ ᱟᱞᱮ ᱫᱚ ᱢᱮᱱᱟᱜ ᱞᱮᱭᱟ, ᱟᱭᱢᱟ ᱫᱤᱱ ᱠᱷᱚᱱ᱾ ᱱᱚᱜᱼᱚᱭ ᱵᱚᱭᱮᱥ ᱮᱱᱟᱹᱧ ᱱᱚᱰᱮ ᱜᱮ, ᱱᱚᱰᱮ ᱠᱚ ᱵᱟᱯᱞᱟ ᱟᱹᱜᱩ ᱞᱤᱫᱤᱧᱟ᱾ ᱤᱧ ᱫᱚ ᱱᱚᱜᱼᱚᱭ ᱜᱤᱫᱟᱹᱨ ᱯᱤᱫᱟᱹᱨᱤᱧ ᱦᱟᱨᱟ ᱠᱮᱫ ᱠᱚᱣᱟ, ᱞᱟᱹᱛᱤ ᱯᱟᱹᱛᱤ ᱠᱚ ᱦᱩᱭᱮᱱ ᱛᱤᱧᱟᱹ᱾ ᱦᱮᱸ, ᱟᱫᱚ ᱱᱤᱛᱚᱜ ᱱᱩᱭ ᱫᱤᱠᱩ ᱱᱚᱣᱟ ᱯᱨᱚᱡᱮᱠᱴ ᱮ ᱵᱮᱱᱟᱣ ᱠᱟᱫᱟ, ᱟᱞᱮ ᱫᱚ ᱵᱟᱝ ᱮ ᱠᱩᱞᱤ ᱠᱟᱫ ᱞᱮᱭᱟ ᱛᱚ ᱵᱟᱵᱟ᱾ ᱟᱫᱚ ᱟᱞᱮ ᱫᱚ ᱱᱤᱛᱚᱜ ᱫᱚ ᱱᱚᱝᱠᱟ, ᱱᱤᱛᱚᱜ ᱫᱚ ᱢᱮᱱ ᱫᱟᱠᱚ ᱱᱚᱝᱠᱟ ᱯᱨᱚᱡᱮᱠᱴ ᱨᱮ ᱦᱩᱭᱩᱜ ᱠᱟᱱᱟ, ᱦᱟᱹᱠᱩᱭ ᱪᱟᱥ ᱠᱚᱣᱟ᱾ ᱛᱟᱦᱚᱞᱮ ᱟᱞᱮ ᱫᱚ ᱵᱟᱵᱟ ᱫᱩᱨᱜᱚᱱᱫᱷᱚ ᱛᱮᱞᱮ ᱛᱟᱦᱮᱸ ᱫᱟᱲᱮᱭᱟᱜ ᱜᱮᱭᱟ ᱱᱚᱰᱮ? ᱦᱮᱸ? ᱟᱞᱮ ᱫᱚ ᱨᱮᱸᱜᱮᱡ ᱠᱟᱹᱢᱤ ᱵᱷᱚᱨᱥᱟ ᱡᱚᱢ ᱦᱚᱲ ᱵᱟᱵᱟ, ᱴᱟᱠᱟ ᱵᱟᱹᱱᱩᱜ ᱛᱟᱞᱮᱭᱟ, ᱯᱚᱭᱥᱟ ᱵᱟᱹᱱᱩᱜ ᱛᱟᱞᱮᱭᱟ, ᱪᱤᱠᱟ ᱠᱟᱛᱮᱫ ᱟᱞᱮ ᱱᱚᱜᱼᱚᱭ ᱡᱟᱦᱟᱸ ᱞᱮᱠᱟ ᱥᱤᱢ ᱞᱮᱠᱟ ᱯᱟᱥᱠᱟ ᱠᱟᱛᱮᱫ ᱞᱮ ᱟᱹᱥᱩᱞᱚᱜ ᱠᱟᱱᱟ, ᱚᱱᱟ ᱠᱚᱨᱮ ᱦᱚᱸ ᱨᱳᱜᱽ ᱵᱤᱫᱷᱤᱱ ᱵᱚᱞᱚ ᱞᱮᱱ ᱠᱷᱟᱡ, ᱛᱟᱦᱚᱞᱮ ᱟᱞᱮ ᱪᱤᱠᱟ ᱠᱟᱛᱮᱫ ᱞᱮ ᱛᱟᱦᱮᱱᱟ ᱱᱚᱣᱟ ᱟᱛᱳ ᱨᱮ ᱵᱟᱵᱟ? ᱱᱚᱜᱼᱚᱭ ᱯᱮ ᱟᱸᱡᱚᱢ ᱠᱮᱫᱟ, ᱱᱚᱰᱮᱱ ᱠᱚ ᱛᱤᱨᱞᱟᱹ ᱠᱚ, ᱜᱚᱜᱚ ᱦᱚᱲ ᱠᱚ, ᱵᱟᱵᱟ ᱦᱚᱲ ᱠᱚ ᱪᱮᱫ ᱠᱚ ᱢᱮᱱ ᱮᱫᱟ᱾ ᱱᱚᱣᱟ ᱥᱟᱱᱟᱢ ᱦᱚᱲ ᱴᱷᱮᱱ ᱱᱮᱦᱚᱨ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱱᱚᱜᱼᱚᱭ ᱵᱟᱭᱳᱯᱷᱞᱚᱠᱥ ᱡᱩᱛᱩᱜ ᱠᱟᱱᱟ, ᱱᱚᱣᱟ ᱵᱟᱠᱷᱨᱟ ᱛᱮ ᱢᱤᱫ ᱵᱟᱨ ᱠᱟᱛᱷᱟ ᱡᱩᱫᱤᱢ ᱞᱟᱹᱭ ᱛᱟᱵᱚᱱᱟ᱾ ᱛᱮᱦᱮᱧ ᱟᱞᱮ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟ ᱯᱟᱦᱴᱟ ᱠᱷᱚᱱ ᱪᱟᱯᱟᱰᱟᱝᱜᱟ ᱜᱟᱰᱟ ᱴᱚᱞᱟ, ᱡᱟᱦᱟᱸ ᱫᱩᱨᱜᱟᱯᱩᱨ 6 ᱨᱮ ᱯᱟᱲᱟᱜ ᱠᱟᱱᱟ, ᱱᱤᱭᱟᱹ ᱴᱚᱞᱟ ᱨᱮ ᱯᱮᱭᱟ ᱵᱟᱭᱳᱯᱷᱞᱚᱠ ᱴᱮᱝᱠ ᱠᱚ ᱵᱮᱱᱟᱣ ᱠᱟᱫᱟ᱾ ᱢᱚᱴᱟᱢᱩᱴᱤ ᱡᱟᱦᱟᱸ ᱟᱱᱫᱟᱡᱽ ᱠᱟᱛᱮ ᱞᱮ ᱧᱮᱞ ᱠᱮᱫᱟ, 5 ᱞᱟᱠᱷ ᱯᱞᱟᱥ ᱨᱮ ᱦᱮᱱᱟᱜᱼᱟ᱾ ᱯᱮᱭᱟ ᱴᱮᱝᱠ ᱛᱮ 15 ᱞᱟᱠᱷ ᱠᱟᱪᱷᱟ ᱠᱟᱪᱷᱤ ᱦᱩᱭᱩᱜᱼᱟ᱾ ᱛᱚ ᱱᱤᱭᱟᱹ ᱵᱟᱭᱳᱯᱷᱞᱚᱠ ᱡᱟᱦᱟᱸ ᱤᱭᱟᱹ ᱦᱮᱱᱟᱜᱼᱟ, ᱫᱟᱜ ᱩᱰᱩᱝ ᱨᱮᱱᱟᱜ ᱡᱟᱦᱟᱸ ᱥᱤᱥᱴᱮᱢ ᱦᱮᱱᱟᱜᱼᱟ, ᱯᱨᱚᱛᱛᱮᱠ 10,000 ᱨᱮ ᱢᱚᱴᱟᱢᱩᱴᱤ 200 ᱠᱷᱚᱱ 300 ᱞᱤᱴᱟᱨ ᱫᱟᱜ ᱩᱰᱩᱝ ᱦᱩᱭᱩᱜᱼᱟ᱾ ᱡᱩᱫᱤ ᱱᱤᱭᱟᱹ 5 ᱞᱟᱠᱷ ᱠᱟᱛᱮ ᱯᱮᱭᱟ ᱴᱮᱝᱠᱤ ᱨᱮᱵᱚᱱ ᱦᱤᱥᱟᱹᱵ, ᱛᱚ 30 ᱠᱷᱚᱱ 40,000 ᱞᱤᱴᱟᱨ ᱯᱨᱚᱛᱛᱮᱠ ᱫᱤᱱ ᱱᱚᱰᱮ ᱠᱷᱚᱱ ᱫᱟᱜ ᱩᱰᱩᱝ ᱦᱩᱭᱩᱜᱼᱟ᱾ ᱚᱱᱟ ᱫᱟᱜ ᱨᱮᱱᱟᱜ ᱡᱟᱦᱟᱸ ᱥᱚᱢᱚᱥᱥᱟ, ᱱᱤᱛ ᱡᱩᱫᱤ ᱱᱚᱰᱮ ᱫᱟᱜ ᱞᱟᱛᱟᱨ ᱠᱷᱚᱱ, ᱦᱟᱥᱟ ᱞᱟᱛᱟᱨ ᱠᱷᱚᱱ ᱫᱟᱜ ᱨᱟᱠᱟᱵ ᱠᱟᱛᱮ ᱱᱤᱭᱟᱹ ᱵᱟᱭᱳᱯᱷᱞᱚᱠ ᱮ ᱪᱟᱞᱟᱣ, ᱛᱚ ᱥᱤᱛᱩᱝ ᱫᱤᱱ ᱡᱚᱠᱷᱚᱱ ᱜᱚᱨᱚᱢ ᱫᱤᱱ ᱦᱤᱡᱩᱜᱼᱟ, ᱛᱚᱠᱷᱚᱱ ᱠᱤᱱᱛᱩ ᱱᱤᱭᱟᱹ ᱴᱚᱞᱟ ᱨᱮᱱ ᱦᱚᱲᱟᱜ ᱫᱟᱜ ᱨᱮᱱᱟᱜ ᱥᱚᱢᱚᱥᱥᱟ ᱢᱤᱫᱴᱮᱱ ᱦᱩᱭ ᱫᱟᱲᱮ ᱛᱟᱠᱚᱣᱟ᱾ ᱱᱤᱭᱟᱹ ᱢᱤᱫᱴᱮᱱ ᱥᱚᱢᱚᱥᱥᱟ ᱪᱟᱞᱟᱣᱱᱟ᱾ ᱫᱤᱛᱤᱭᱚ ᱦᱩᱭᱩᱜ ᱠᱟᱱᱟ, ᱱᱤᱭᱟᱹ ᱵᱟᱭᱳᱯᱷᱞᱚᱠ ᱠᱷᱩᱵ ᱠᱚᱱᱡᱮᱥᱴᱮᱰ ᱮᱨᱤᱭᱟ ᱢᱚᱫᱽᱫᱷᱮ ᱨᱮ ᱦᱟᱹᱠᱩ ᱠᱚ ᱪᱟᱥ ᱠᱚᱣᱟ, ᱡᱟᱦᱟᱸ ᱠᱟᱨᱚᱱ ᱛᱮ ᱫᱟᱜ ᱨᱮ ᱯᱚᱞᱩᱥᱚᱱ ᱦᱩᱭᱩᱜᱼᱟ᱾ ᱟᱨ ᱚᱱᱟ ᱯᱚᱞᱩᱥᱚᱱ, ᱡᱟᱦᱟᱸ ᱫᱟᱜ ᱯᱚᱞᱩᱥᱚᱱ ᱦᱩᱭᱩᱜᱼᱟ, ᱚᱱᱟ ᱫᱟᱜ ᱰᱨᱮᱱᱮᱡᱽ ᱥᱤᱥᱴᱮᱢ ᱛᱮᱠᱚ ᱩᱰᱩᱝ ᱜᱤᱰᱤ ᱠᱟᱜᱼᱟ᱾ ᱛᱚ ᱱᱤᱭᱟᱹ ᱦᱚᱸ ᱢᱤᱫᱴᱮᱡ ᱮᱭᱟᱨ ᱯᱚᱞᱩᱥᱚᱱ ᱦᱚᱸ ᱦᱩᱭᱩᱜᱼᱟ, ᱣᱟᱴᱟᱨ ᱯᱚᱞᱩᱥᱚᱱ, ᱵᱟᱱᱟᱨ ᱜᱮ ᱦᱩᱭᱩᱜᱼᱟ᱾ ᱟᱨ ᱪᱮᱫ ᱪᱮᱫ ᱚᱥᱩᱵᱤᱫᱷᱟ ᱦᱩᱭ ᱫᱟᱲᱮᱭᱟᱜ ᱛᱟᱠᱚᱣᱟ? ᱨᱳᱜᱽ ᱵᱤᱜᱷᱤᱱ ᱠᱚ ᱦᱩᱭᱩᱜ ᱨᱮᱱᱟᱜ ᱠᱤ ᱪᱟᱱᱥ ᱢᱮᱱᱟᱜᱼᱟ? ᱨᱳᱜᱽ ᱵᱤᱜᱷᱤᱱ ᱯᱚᱨᱚᱵᱚᱨᱛᱤ ᱠᱟᱞᱮ ᱠᱚᱱᱴᱤᱱᱤᱭᱩ ᱡᱩᱫᱤ ᱱᱤᱭᱟᱹ ᱯᱨᱚᱥᱮᱥ ᱪᱟᱞᱟᱣ ᱤᱫᱤᱭᱮᱱ, ᱛᱟᱦᱚᱞᱮ ᱯᱚᱨᱚᱵᱚᱨᱛᱤ ᱠᱟᱞᱮ ᱯᱷᱩᱥᱯᱷᱩᱥ ᱨᱮᱱᱟᱜ ᱥᱚᱝᱠᱨᱚᱢᱚᱱ ᱦᱩᱭ ᱫᱟᱲᱮᱭᱟᱜᱼᱟ, ᱠᱮᱱᱥᱟᱨ ᱦᱩᱭ ᱫᱟᱲᱮ ᱠᱚᱣᱟ᱾ ᱟᱹᱰᱤ ᱥᱟᱨᱦᱟᱣ᱾ ᱱᱚᱰᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱯᱨᱮᱥᱤᱰᱮᱱᱴ ᱢᱟᱱᱚᱛᱟᱱ ᱫᱤᱞᱤᱯ ᱥᱚᱨᱮᱱ ᱜᱚᱢᱠᱮ ᱢᱮᱱᱟᱭᱟ, ᱱᱩᱭ ᱵᱚᱱ ᱠᱩᱞᱤᱭᱮᱭᱟ ᱚᱠᱟ ᱞᱮᱠᱟ ᱱᱩᱠᱩ ᱯᱮ ᱜᱚᱲᱚ ᱟᱠᱚ ᱠᱟᱱᱟ᱾ ᱡᱚᱦᱟᱨ ᱜᱮ᱾ ᱡᱚᱦᱟᱨ ᱜᱮ᱾ ᱟᱞᱮ ᱱᱚᱰᱮ ᱡᱟᱦᱟᱸ ᱟᱵᱚ ᱜᱟᱶᱛᱟ ᱨᱮᱱ ᱠᱟᱹᱢᱤᱭᱟᱱ ᱠᱚᱲᱟ ᱢᱮᱱᱟᱭᱟ ᱚᱨᱩᱱ ᱵᱟᱹᱵᱩ, ᱩᱱᱤ ᱢᱟᱫᱽᱫᱷᱚᱢ ᱛᱮ ᱱᱚᱰᱮᱱᱟᱜ ᱠᱷᱚᱵᱚᱨ ᱞᱮ ᱧᱟᱢ ᱟᱠᱟᱫᱟ, ᱡᱮ ᱠᱷᱟᱹᱛᱤᱨ ᱛᱮ ᱟᱞᱮ ᱛᱮᱦᱮᱧ ᱱᱚᱰᱮ ᱞᱮ ᱦᱮᱡ ᱟᱠᱟᱱᱟ, ᱥᱚᱦᱚᱨ ᱥᱮᱴᱮᱨ ᱟᱠᱟᱱᱟ᱾ ᱟᱞᱮᱭᱟᱜ ᱢᱮᱱ ᱫᱚ ᱱᱤᱭᱟᱹ ᱜᱮ ᱡᱮ ᱱᱚᱣᱟ ᱴᱚᱞᱟ ᱨᱮᱱ ᱦᱚᱲᱟᱜ ᱡᱟᱛᱮ ᱠᱷᱚᱭ ᱠᱷᱚᱛᱤ ᱵᱟᱝ ᱦᱩᱭᱩᱜ ᱦᱚᱲᱢᱚ ᱫᱤᱠ ᱛᱷᱮᱠᱮ, ᱮᱵᱚᱝ ᱠᱳᱱᱳ ᱫᱷᱚᱨᱚᱱᱮᱨ ᱚᱥᱩᱵᱤᱫᱷᱟ ᱵᱟᱝ ᱦᱩᱭᱩᱜ ᱛᱟᱠᱚ ᱢᱟ, ᱚᱱᱟ ᱨᱮᱱᱟᱜ ᱜᱚᱲᱚ ᱨᱮ ᱟᱞᱮ ᱢᱮᱱᱟᱜ ᱞᱮᱭᱟ᱾ ᱵᱟᱥ ᱱᱩᱠᱩ ᱡᱮᱱᱚ ᱟᱠᱚᱣᱟᱜ ᱡᱟᱭᱜᱟ ᱨᱮ ᱥᱚᱠᱛᱚ ᱛᱮ ᱛᱤᱸᱜᱩ ᱠᱟᱛᱮ ᱠᱚ ᱛᱟᱦᱮᱱ ᱢᱟ᱾ ᱵᱟᱹᱠᱤ ᱡᱟᱦᱟᱸ ᱞᱟᱹᱲᱦᱟᱹᱭ ᱨᱮᱱᱟᱜ ᱵᱤᱥᱚᱭ ᱦᱤᱡᱩᱜ ᱠᱟᱱᱟ, ᱚᱱᱟ ᱨᱮ ᱥᱚᱵ ᱥᱚᱢᱚᱭ ᱟᱞᱮ ᱱᱩᱠᱩ ᱯᱟᱥᱮ ᱨᱮ ᱛᱟᱦᱮᱱᱟᱞᱮ᱾ ᱟᱹᱰᱤ ᱟᱹᱰᱤ ᱥᱟᱨᱦᱟᱣ᱾ ᱪᱟᱞᱟᱣᱮᱱ 23 ᱥᱮᱯᱴᱮᱢᱵᱚᱨ 2021 ᱦᱤᱞᱳᱜ ᱫᱮᱣᱪᱟ ᱯᱟᱸᱪᱟᱢᱤ ᱮᱞᱟᱠᱟ ᱵᱤᱨᱵᱷᱩᱢ ᱡᱮᱞᱟ ᱯᱟᱨᱜᱟᱱ ᱦᱟᱹᱥᱤᱨᱟᱢ ᱦᱮᱢᱵᱽᱨᱚᱢ ᱟᱨ ᱨᱟᱢᱪᱚᱨᱚᱱ ᱢᱟᱨᱰᱤ ᱛᱟᱹᱠᱤᱱ ᱟᱛᱳ ᱟᱛᱳ ᱫᱟᱬᱟ ᱠᱟᱛᱮ 25 ᱥᱮᱯᱴᱮᱢᱵᱚᱨ 2021 ᱦᱤᱞᱳᱜ ᱦᱚᱨᱤᱱ ᱥᱤᱝᱜᱟ ᱨᱮ ᱫᱩᱯᱩᱲᱩᱵ ᱤᱫᱤ ᱠᱟᱛᱮ ᱮᱛᱚᱦᱚᱵ ᱞᱮᱛᱟᱲ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱨᱳᱫ ᱟᱹᱜᱩᱭᱮᱫ ᱠᱟᱱᱟ᱾ ᱪᱮᱫᱟᱜ ᱥᱮ ᱫᱮᱣᱪᱟ ᱯᱟᱸᱪᱟᱢᱤ ᱮᱞᱟᱠᱟ ᱨᱮ ᱠᱚᱭᱞᱟ ᱠᱷᱟᱹᱫ ᱦᱩᱭ ᱞᱮᱱᱟ ᱠᱷᱟᱱ ᱚᱱᱟ ᱮᱞᱟᱠᱟ ᱨᱮᱱ ᱟᱹᱫᱤᱵᱟᱹᱥᱤ ᱥᱟᱱᱛᱟᱞ ᱠᱚ ᱟᱹᱰᱤ ᱵᱟᱹᱲᱤᱡ ᱦᱟᱞᱚᱛ ᱦᱩᱭᱩᱜ ᱛᱟᱠᱚᱣᱟ᱾ ᱢᱚᱛᱷᱩᱨᱟ ᱯᱟᱦᱟᱲᱤ ᱮᱞᱟᱠᱟ ᱠᱷᱚᱱ ᱢᱚᱦᱚᱢᱢᱚᱫᱽ ᱵᱟᱡᱟᱨ ᱪᱟᱞᱟᱜ ᱚᱠᱛᱚ ᱢᱚᱴᱚᱨ ᱥᱟᱭᱠᱮᱞ ᱛᱮ ᱵᱟᱨ ᱦᱚᱲ ᱵᱮᱼᱮᱥᱮᱫ ᱟᱠᱟᱱ ᱡᱮᱞᱟ ᱯᱟᱨᱜᱟᱱᱟ ᱵᱟᱵᱟ ᱛᱟᱹᱠᱤᱱ ᱵᱷᱤᱸᱫᱟᱹᱲ ᱦᱚᱪᱚ ᱪᱮᱥᱴᱟ ᱠᱮᱫᱟ᱾ ᱩᱱᱠᱤᱱᱟᱜ ᱵᱷᱮᱞᱠᱤ ᱧᱮᱞᱛᱮ ᱯᱟᱨᱜᱟᱱᱟ ᱵᱟᱵᱟ ᱛᱟᱹᱠᱤᱱ ᱵᱷᱤᱸᱫᱟᱹᱲ ᱮᱱ ᱠᱷᱟᱱ ᱯᱟᱨᱜᱟᱱᱟ ᱵᱟᱵᱟ ᱡᱟᱸᱜᱟ ᱨᱟᱹᱯᱩᱫ ᱮᱱ ᱛᱟᱭᱟ᱾ ᱡᱮᱞᱟ ᱯᱟᱨᱜᱟᱱᱟ ᱢᱚᱱᱮᱜ ᱠᱟᱱᱟ ᱠᱚᱭᱞᱟ ᱠᱷᱟᱹᱫ ᱵᱤᱨᱳᱫᱷ ᱢᱟᱨᱟᱝ ᱦᱩᱞᱥᱟᱹᱭ ᱡᱟᱦᱟᱸ ᱞᱮᱠᱟ ᱛᱮᱜᱮ ᱟᱠᱚᱴ ᱨᱮᱱᱟᱜ ᱯᱚᱱᱛᱷᱟ ᱠᱟᱱᱟ ᱢᱮᱱᱛᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱤᱨᱵᱷᱩᱢ ᱡᱮᱞᱟ ᱯᱟᱨᱜᱟᱱᱟ ᱵᱟᱵᱟ ᱪᱮᱫ ᱞᱟᱹᱭ ᱟᱠᱟᱫᱟ, ᱫᱮᱞᱟ ᱵᱚᱱ ᱟᱸᱡᱚᱢ ᱞᱮᱜᱮ᱾ ᱟᱪᱪᱷᱟ, ᱱᱩᱭ ᱯᱮ ᱧᱮᱞᱮ ᱠᱟᱱ ᱛᱟᱵᱚᱱᱟ, ᱱᱩᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱵᱤᱨᱵᱷᱩᱢ ᱡᱮᱞᱟ ᱯᱟᱨᱜᱟᱱᱟ ᱵᱟᱵᱟ᱾ ᱩᱱᱤ ᱦᱚᱞᱟ ᱢᱤᱫᱴᱟᱝ ᱦᱚᱲ ᱫᱩᱨᱜᱷᱚᱴᱚᱱᱟ ᱨᱮ ᱯᱟᱲᱟᱣ ᱟᱠᱟᱱᱟ᱾ ᱛᱚ ᱩᱱᱤᱭᱟᱜ ᱢᱚᱪᱟ ᱠᱷᱚᱱ ᱜᱮᱵᱚ ᱟᱸᱡᱚᱢ ᱞᱮᱜᱮ᱾ ᱯᱟᱨᱜᱟᱱᱟ ᱵᱟᱵᱟ, ᱪᱮᱫ ᱪᱤᱠᱟᱹᱣ ᱟᱠᱟᱱᱟ? ᱦᱮᱸ, ᱡᱚᱦᱟᱨ ᱜᱮ᱾ ᱦᱚᱞᱟ ᱦᱟᱸᱜ ᱫᱮᱣᱪᱟ ᱯᱟᱛᱟᱢᱤ ᱠᱚᱭᱞᱟ ᱠᱷᱚᱱᱤ ᱡᱟᱦᱟᱸ ᱮᱞᱟᱠᱟ, ᱚᱱᱟ ᱮᱞᱟᱠᱟ ᱜᱟᱞᱢᱟᱨᱟᱣ ᱵᱟᱠᱷᱨᱟ ᱜᱤᱧ ᱪᱟᱞᱟᱣ ᱞᱮᱱᱟ᱾ ᱚᱱᱟ ᱤᱫᱤ ᱠᱟᱛᱮᱫ ᱜᱮ ᱞᱟᱹᱴᱩ ᱦᱩᱞᱥᱟᱹᱭ ᱢᱤᱫᱴᱟᱝ ᱥᱟᱯᱲᱟᱣ ᱨᱮᱱᱟᱜ ᱪᱤᱱᱛᱟᱹ ᱵᱷᱟᱵᱽᱱᱟ ᱪᱟᱞᱟᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ᱾ ᱟᱫᱚ ᱚᱱᱟ ᱵᱟᱠᱷᱨᱟ ᱜᱮ ᱦᱚᱨᱤᱱ ᱥᱤᱝᱜᱟ, ᱠᱮᱸᱫᱽ ᱯᱟᱦᱟᱲᱤ, ᱫᱮᱣᱟᱱᱜᱚᱸᱡᱽ, ᱢᱟᱹᱛᱷᱨᱟᱹ, ᱚᱱᱟ ᱮᱞᱟᱠᱟ ᱢᱤᱫᱴᱟᱝ ᱴᱚᱞᱟ ᱢᱤᱫᱴᱟᱝ ᱜᱟᱞᱢᱟᱨᱟᱣ ᱞᱤᱧ ᱪᱟᱞᱟᱣ ᱞᱮᱱᱟ᱾ ᱜᱟᱯᱟ ᱦᱟᱸᱜ ᱥᱚᱱᱤᱵᱟᱨ ᱢᱤᱫᱴᱟᱝ ᱜᱟᱞᱢᱟᱨᱟᱣ ᱫᱚᱦᱚ ᱦᱩᱭ ᱠᱟᱱᱟ ᱦᱚᱨᱤᱱ ᱥᱤᱝᱜᱟ ᱨᱮ᱾ ᱚᱱᱟ ᱠᱚ ᱯᱚᱨᱤᱫᱚᱨᱥᱚᱱ ᱠᱟᱛᱮ ᱡᱚᱠᱷᱚᱱᱤᱧ ᱚᱰᱚᱠ ᱦᱤᱡᱩᱜ ᱠᱟᱱᱟ, ᱩᱱᱠᱤᱱ ᱵᱟᱨᱭᱟ ᱢᱤᱫᱴᱟᱝ ᱢᱚᱴᱚᱨ ᱥᱟᱭᱠᱮᱞ ᱛᱮ ᱵᱟᱨ ᱦᱚᱲ ᱠᱤᱱ ᱫᱮᱡ ᱞᱮᱱᱟ, ᱦᱮᱞᱢᱮᱴ ᱠᱤᱱ ᱦᱚᱨᱚᱜ ᱟᱠᱟᱫᱟ, ᱢᱚᱪᱟ ᱠᱤᱱ ᱛᱚᱞ ᱟᱠᱟᱱᱟ᱾ ᱟᱫᱚ ᱦᱟᱱᱛᱮ ᱱᱟᱛᱮ ᱞᱟᱦᱟ ᱛᱟᱭᱚᱢ ᱫᱟᱠᱤᱱ, ᱟᱫᱚ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ ᱱᱩᱠᱤᱱ ᱪᱮᱫ ᱵᱮᱯᱟᱨ, ᱞᱟᱦᱟ ᱛᱟᱭᱚᱢ ᱫᱟᱠᱤᱱ ᱵᱟᱨ ᱵᱟᱨ᱾ ᱟᱫᱚ ᱚᱱᱟᱜᱮ ᱦᱟᱸᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱡᱟᱦᱟᱸ ᱰᱮᱯᱩᱴᱮᱥᱚᱱ ᱥᱟᱯᱲᱟᱜ ᱠᱟᱱ ᱠᱳᱞ ᱢᱟᱭᱤᱱ ᱵᱤᱨᱩᱫᱽ ᱨᱮ, ᱚᱱᱟ ᱞᱟᱹᱜᱤᱫ ᱜᱮ ᱯᱨᱮᱥ ᱵᱟᱠᱷᱨᱟ ᱛᱤᱧ ᱦᱤᱡᱩᱜ ᱠᱟᱱ ᱛᱟᱦᱮᱸ ᱢᱚᱦᱚᱢᱢᱚᱫᱽ ᱵᱟᱡᱟᱨ ᱨᱮ᱾ ᱛᱚ ᱚᱸᱰᱮ ᱠᱷᱚᱡ ᱦᱮᱡ ᱚᱠᱛᱮ ᱜᱮ ᱤᱧ ᱨᱮᱱ ᱢᱤᱫᱴᱟᱝ ᱥᱟᱰᱜᱤᱧ, ᱩᱱᱤ ᱥᱤᱣᱲᱤ ᱠᱚᱠᱚ ᱵᱚᱨᱫᱷᱚᱢᱟᱱ ᱠᱚ ᱴᱮᱱᱮᱥᱵᱟᱨᱮ ᱠᱟᱱ ᱛᱟᱦᱮᱸᱱ, ᱚᱱᱟ ᱞᱟᱹᱜᱤᱫ ᱛᱮ ᱢᱮᱛᱟᱫᱤᱧᱟ ᱠᱚ ᱱᱚᱰᱮ ᱩᱥᱟᱹᱨᱟ ᱦᱤᱡᱩᱜ ᱢᱮ᱾ ᱡᱟᱠ, ᱚᱱᱟ ᱯᱨᱮᱥ ᱨᱮ ᱵᱟᱹᱧ ᱵᱚᱞᱚ ᱫᱟᱲᱮᱭᱟᱫᱟ, ᱨᱟᱢᱫᱟ ᱛᱮᱞᱤᱧ ᱟᱪᱪᱷᱟ, ᱟᱢ ᱮᱠᱞᱟ ᱜᱮᱢ ᱛᱟᱦᱮᱸ ᱠᱟᱱᱟ ᱥᱮ ᱵᱟᱝ, ᱵᱟᱝ, ᱨᱟᱢᱫᱟ ᱡᱟᱦᱟᱸᱭ ᱟᱵᱚᱨᱮᱱ ᱯᱚᱥᱪᱤᱢ ᱵᱟᱝᱞᱟ ᱴᱨᱟᱥᱴ ᱨᱮᱱ ᱢᱮᱢᱵᱟᱨ ᱡᱟᱦᱟᱸᱭ ᱨᱟᱢᱪᱚᱸᱫᱽᱨᱚ ᱢᱟᱨᱰᱤ, ᱩᱱᱤ ᱴᱷᱮᱱ ᱤᱧ ᱛᱟᱦᱮᱸ ᱠᱟᱱᱟ᱾ ᱡᱟᱠ, ᱚᱱᱛᱮ ᱦᱤᱡᱩᱜ ᱛᱮ ᱢᱚᱴᱚᱨ ᱥᱟᱭᱠᱮᱞ ᱫᱚ ᱩᱱᱤ ᱜᱮ ᱪᱟᱞᱟᱣᱮᱫ ᱛᱟᱦᱮᱱᱟ, ᱢᱮᱱᱠᱷᱟᱱ ᱯᱤᱪᱷᱚᱱ ᱠᱷᱚᱱ ᱮᱢᱚᱱ ᱳᱵᱷᱟᱨᱴᱮᱠ ᱠᱟᱛᱮ ᱟᱪᱚᱢᱠᱟ ᱜᱟᱹᱰᱤᱭ ᱛᱤᱸᱜᱩ ᱠᱮᱫᱟ᱾ ᱵᱟᱨ ᱦᱚᱲ ᱠᱤᱱ ᱛᱟᱦᱮᱸ ᱞᱮᱱᱟ, ᱦᱮᱞᱢᱮᱴ ᱠᱤᱱ ᱦᱚᱨᱚᱜ ᱠᱤᱱ ᱛᱟᱦᱮᱸ ᱞᱮᱱᱟ᱾ ᱟᱪᱚᱢᱠᱟ ᱜᱟᱹᱰᱤ ᱠᱤᱱ ᱛᱤᱸᱜᱩ ᱠᱮᱫ ᱛᱮ ᱩᱱᱤ ᱦᱚᱸᱭ ᱵᱨᱮᱠ ᱮ ᱫᱟᱵᱟᱣ ᱠᱮᱫᱟ, ᱤᱧ ᱵᱷᱤᱸᱫᱟᱹᱲ ᱮᱱᱟ᱾ ᱟᱫᱚ ᱩᱱᱠᱤᱱ ᱠᱤᱱ ᱵᱷᱤᱸᱫᱟᱹᱲ ᱥᱟᱶᱛᱮ ᱩᱱᱠᱤᱱ ᱠᱤᱱ ᱧᱮᱞ ᱠᱮᱫ ᱞᱤᱧᱟ, ᱤᱱᱟᱹᱠᱷᱟᱱ ᱟᱥᱮ ᱯᱟᱥᱮ ᱡᱟᱦᱟᱸᱭ ᱥᱟᱭᱠᱮᱞ ᱛᱮᱠᱚ ᱦᱤᱡᱩᱜ ᱠᱟᱱ ᱛᱟᱦᱮᱸᱫ, ᱩᱱᱠᱩ ᱠᱚ ᱨᱟᱠᱟᱵ ᱠᱮᱫ ᱞᱤᱧᱟ, ᱢᱮᱱᱠᱷᱟᱱ ᱩᱱᱠᱤᱱ ᱫᱚ ᱚᱸᱰᱮ ᱠᱤᱱ ᱩᱰᱷᱟᱹᱣ ᱮᱱᱟ᱾ ᱚᱸᱰᱮ ᱛᱮᱜᱮ ᱟᱫᱚ ᱯᱩᱞᱤᱥ ᱯᱨᱚᱥᱟᱥᱚᱱ ᱦᱮᱡ ᱠᱟᱛᱮ ᱚᱸᱰᱮ ᱠᱚ ᱨᱟᱠᱟᱵ ᱤᱫᱤ ᱠᱮᱫ ᱞᱤᱧᱟ ᱯᱮᱴᱮᱞ ᱱᱚᱜᱚᱨ ᱛᱮ᱾ ᱯᱮᱴᱮᱞ ᱱᱚᱜᱚᱨ ᱨᱮ ᱯᱨᱟᱛᱷᱚᱢᱤᱠ ᱪᱤᱠᱤᱛᱥᱟ ᱠᱟᱛᱮ ᱚᱸᱰᱮ ᱦᱟᱸᱜ ᱵᱟᱠᱚ ᱦᱟᱛᱟᱣ ᱞᱤᱫᱤᱧᱟ, ᱱᱚᱸᱰᱮ ᱥᱤᱣᱲᱤ ᱦᱟᱥᱯᱟᱛᱟᱞ ᱠᱚ ᱴᱨᱟᱱᱥᱯᱷᱟᱨ ᱠᱤᱫᱤᱧᱟ᱾ ᱱᱚᱸᱰᱮ ᱮᱠᱥᱨᱮ ᱦᱩᱭ ᱠᱟᱱᱟ, ᱵᱟᱝ ᱵᱟᱝ ᱫᱚᱠᱚ ᱠᱟᱴᱟ ᱠᱟᱹᱴᱤᱡ᱾ ᱟᱪᱪᱷᱟ, ᱪᱮᱫ ᱢᱚᱱᱮ ᱦᱩᱭᱩᱜ ᱠᱟᱱᱟ ᱱᱚᱣᱟ ᱜᱷᱚᱴᱚᱱᱟ ᱦᱚᱛᱮᱡ? ᱡᱮᱦᱮᱛᱩ ᱰᱮᱣᱪᱟ ᱯᱟᱸᱪᱟᱢᱤ ᱠᱚᱭᱞᱟ ᱠᱷᱚᱱᱤ ᱵᱟᱠᱷᱨᱟᱛᱮ ᱱᱩᱱᱟᱹᱜ ᱢᱟᱨᱟᱝ ᱟᱱᱫᱳᱞᱚᱱ ᱨᱟᱠᱟᱵ ᱠᱟᱱᱟ, ᱡᱮᱦᱮᱛᱩ ᱠᱤᱪᱷᱩ ᱫᱤᱱ ᱞᱟᱦᱟ ᱠᱷᱚᱱ ᱜᱮ ᱥᱚᱨᱠᱟᱨ ᱵᱟᱝᱢᱟ ᱚᱸᱰᱮᱱᱟᱜ ᱯᱨᱚᱠᱚᱞᱯᱚ ᱩᱫᱽᱵᱳᱫᱚᱱ ᱨᱮᱱᱟᱜ ᱮ ᱪᱮᱥᱴᱟᱭᱮᱫᱟ, ᱢᱮᱱᱠᱷᱟᱱ ᱚᱸᱰᱮᱱ ᱦᱚᱲ ᱦᱚᱯᱚᱱ ᱟᱫᱚ ᱵᱟᱠᱚ ᱵᱟᱲᱟᱭᱟ ᱱᱚᱸᱰᱮᱱᱟᱜ ᱠᱚᱭᱞᱟ᱾ ᱡᱷᱟᱲᱠᱷᱚᱸᱰ ᱯᱚᱱᱚᱛ ᱨᱮᱱᱟᱜ ᱫᱩᱢᱠᱟ ᱡᱮᱞᱟ ᱥᱟᱠᱟᱨᱤᱯᱟᱲᱟ ᱢᱩᱦᱩᱞᱵᱚᱱᱟ ᱟᱛᱳ ᱨᱮ ᱢᱤᱫ ᱫᱩᱯᱲᱩᱵ ᱦᱩᱭᱮᱱᱟ᱾ ᱚᱱᱟ ᱫᱩᱯᱲᱩᱵ ᱨᱮ ᱜᱟᱞᱢᱟᱨᱟᱣ ᱜᱚᱴᱟᱭᱮᱱᱟ ᱡᱮ ᱠᱚᱭᱞᱟ ᱠᱷᱟᱹᱫ ᱵᱟᱝ ᱠᱷᱩᱞᱟᱹᱣ ᱦᱚᱪᱚᱭ ᱨᱮᱱᱟᱜ᱾ ᱚᱱᱟ ᱮᱞᱟᱠᱟ ᱨᱮ ᱠᱚᱭᱞᱟ ᱠᱷᱟᱹᱫ ᱦᱩᱭ ᱞᱮᱱᱠᱷᱟᱱ ᱟᱹᱫᱤᱵᱟᱹᱥᱤ ᱠᱚ ᱡᱩᱢᱤ ᱡᱟᱭᱜᱟ ᱨᱮᱡ ᱦᱚᱪᱚᱜ ᱟᱠᱚ᱾ ᱚᱸᱰᱮ ᱠᱷᱚᱱ ᱠᱚ ᱞᱟᱜᱟ ᱦᱚᱪᱚᱜᱼᱟ᱾ ᱡᱟᱦᱟᱸᱭ ᱠᱳᱢᱯᱟᱱᱤ ᱠᱚᱭᱞᱟ ᱠᱷᱟᱹᱫ ᱞᱟᱹᱜᱤᱫ ᱧᱟᱢ ᱟᱠᱟᱫ ᱴᱮᱱᱰᱟᱨ ᱟᱭᱟᱜ ᱯᱷᱟᱭᱫᱟ ᱜᱮ ᱧᱮᱞᱟᱭ᱾ ᱚᱱᱟ ᱮᱞᱟᱠᱟ ᱨᱮᱱ ᱦᱚᱲ ᱠᱚ ᱠᱚᱭᱞᱟ ᱠᱷᱟᱹᱫ ᱦᱩᱭ ᱞᱮᱱᱠᱷᱟᱱ ᱪᱟᱵᱟ ᱩᱛᱟᱹᱨᱚᱜᱼᱟ ᱠᱚ᱾ ᱱᱚᱣᱟ ᱢᱟᱲᱟᱝ ᱡᱟᱦᱟᱸ ᱨᱮᱜᱮ ᱠᱚᱭᱞᱟ ᱠᱷᱟᱹᱫ ᱦᱩᱭ ᱟᱠᱟᱱ, ᱚᱱᱟ ᱠᱚᱨᱮᱱᱟᱜ ᱦᱟᱞᱟᱛ ᱧᱮᱞ ᱟᱠᱟᱱᱟ, ᱴᱮᱱᱰᱟᱨ ᱧᱟᱢ ᱟᱠᱟᱫ ᱠᱳᱢᱯᱟᱱᱤ ᱟᱨ ᱥᱮ ᱥᱚᱨᱠᱟᱨ ᱯᱟᱦᱴᱟ ᱠᱷᱚᱱ ᱚᱠᱟ ᱞᱮᱠᱟᱱ ᱜᱚᱲᱚ ᱥᱚᱯᱚᱦᱚᱫ ᱜᱮ ᱵᱟᱝ ᱠᱚ ᱧᱟᱢ ᱟᱠᱟᱫᱟ᱾ ᱡᱳᱨ ᱠᱟᱛᱮ ᱚᱱᱟ ᱮᱞᱟᱠᱟ ᱠᱷᱚᱱ ᱠᱚ ᱞᱟᱜᱟ ᱦᱚᱪᱚᱜᱼᱟ᱾ ᱥᱚᱨᱠᱟᱨ ᱯᱟᱦᱴᱟ ᱟᱨ ᱠᱳᱢᱯᱟᱱᱤ ᱚᱠᱟ ᱠᱟᱛᱷᱟ ᱠᱚ ᱮᱢᱚᱜᱼᱟ, ᱚᱱᱟ ᱵᱟᱝ ᱠᱚ ᱯᱩᱨᱟᱹᱣᱟ᱾ ᱚᱱᱟ ᱠᱷᱟᱹᱛᱤᱨ ᱜᱮ ᱵᱤᱨᱳᱫᱮᱫ ᱠᱟᱱᱟ ᱠᱚ ᱥᱤᱠᱟᱨᱤᱯᱟᱲᱟ ᱢᱩᱦᱩᱞᱵᱚᱱᱟ ᱟᱛᱳ ᱦᱚᱲ᱾ ᱢᱤᱫ ᱡᱷᱚᱞᱚᱠ ᱧᱮᱞ ᱟᱨ ᱵᱚᱱ ᱟᱸᱡᱚᱢ ᱞᱮᱜᱮ᱾ ᱠᱳᱢᱯᱟᱱᱤ ᱟᱯᱮ ᱛᱟᱞᱟᱨᱮ ᱦᱤᱡᱩᱜ ᱮ ᱢᱮᱱᱫᱟ᱾ ᱵᱟᱞᱮ ᱦᱮᱡ ᱦᱚᱪᱚᱣᱟᱭᱟ, ᱱᱚᱰᱮ ᱫᱚ ᱵᱟᱞᱮ ᱦᱮᱡ ᱦᱚᱪᱚᱣᱟᱭᱟ ᱟᱨ ᱱᱚᱰᱮ ᱫᱚ ᱵᱟᱞᱮ ᱟᱲᱟᱜᱟ᱾ ᱮᱱᱛᱮᱫ ᱪᱮᱫᱟᱜ ᱟᱞᱮᱭᱟᱜ ᱦᱟᱥᱟ ᱡᱩᱢᱤ ᱠᱟᱱᱟ, ᱱᱩᱭ ᱫᱚ ᱫᱷᱟᱹᱨᱛᱤ ᱜᱚᱜᱚ ᱠᱟᱱ ᱛᱟᱞᱮᱭᱟ᱾ ᱱᱚᱣᱟ ᱦᱟᱥᱟ ᱡᱩᱢᱤ ᱪᱟᱵᱟ ᱞᱮᱱᱠᱷᱟᱱ ᱟᱞᱮᱨᱮᱱ ᱜᱤᱫᱽᱨᱟᱹ ᱫᱚ ᱪᱮᱫ ᱠᱚ ᱪᱤᱠᱟ ᱛᱟᱞᱮᱭᱟ? ᱟᱞᱮᱨᱮᱱ ᱜᱤᱫᱽᱨᱟᱹ ᱛᱟᱭᱚᱢ ᱫᱟᱨᱟᱢ ᱦᱤᱡᱩᱜ ᱠᱟᱱ ᱜᱤᱫᱽᱨᱟᱹ ᱠᱚᱠᱚ ᱚᱠᱟ ᱨᱮᱠᱚ ᱛᱟᱦᱮᱱ ᱛᱟᱞᱮᱭᱟ? ᱚᱱᱟ ᱤᱭᱟᱹᱛᱮ ᱱᱚᱣᱟ ᱦᱟᱥᱟ ᱡᱩᱢᱤ ᱫᱚ ᱵᱟᱞᱮ ᱟᱲᱟᱜᱟ ᱟᱨ ᱵᱟᱞᱮ ᱮᱢᱚᱜᱼᱟ᱾ जंगल जमीन हमारा है, जल जंगल जमीन हमारा है, जल जंगल जमीन हमारा है। लड़ेंगे जीतेंगे, लड़ेंगे जीतेंगे। आदिवासी को विस्थापित करना बंद करो। विकास के नाम पर आदिवासी को विस्थापित करना बंद करो। विकास के नाम पर आदिवासी को विस्थापित करना। विकास के नाम पर आदिवासी को विस्थापित करना। को विस्थापित करना। कोल ब्लॉक को रद्द करो। 84 गांव आवंटित कोल ब्लॉक को रद्द करो। 84 गांव आवंटित कोल ब्लॉक को रद्द करो। 84 गांव आवंटित कोल ब्लॉक को रद्द करो। ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱟᱥᱟᱱᱥᱳᱞ ᱥᱳᱨ ᱵᱟᱠᱤᱰᱟᱸᱜᱟ ᱟᱛᱳ ᱡᱟᱦᱮᱨ ᱠᱮᱞᱮᱝᱠᱟᱨᱤ ᱠᱷᱟᱹᱛᱤᱨ ᱟᱭᱢᱟ ᱞᱮᱠᱟᱱ ᱠᱟᱹᱭᱡᱤ ᱠᱷᱟᱨᱟᱯᱤ, ᱛᱷᱟᱱᱟ ᱯᱩᱞᱤᱥ ᱫᱚᱨᱵᱟᱨ ᱠᱷᱟᱹᱛᱤᱨ ᱠᱟᱹᱴᱤᱡ ᱱᱟᱢᱰᱟᱠ ᱫᱚ ᱦᱩᱭ ᱟᱠᱟᱱ ᱜᱮᱭᱟ᱾ ᱚᱱᱟ ᱟᱛᱳ ᱨᱮᱱᱟᱜ ᱚᱱᱟ ᱡᱷᱩᱴ ᱡᱷᱟᱢᱮᱞᱟ ᱢᱮᱴᱟᱣ ᱟᱠᱟᱱ ᱥᱟᱶᱛᱮ ᱚᱱᱟ ᱟᱛᱳ ᱨᱮᱱ ᱥᱟᱵ ᱥᱳᱨ ᱟᱛᱳ ᱢᱚᱬᱮ ᱦᱚᱲ ᱫᱚ ᱱᱟᱣᱟ ᱠᱟᱨᱛᱮ ᱠᱚᱯᱟᱴ ᱵᱟᱪᱷᱟᱣ ᱦᱩᱭ ᱟᱠᱟᱱᱟ᱾ ᱯᱟᱨᱚᱢᱮᱱ 23 ᱥᱮᱯᱴᱮᱢᱵᱚᱨ 2021 ᱢᱟᱹᱦᱤᱛ ᱟᱛᱳ 16 ᱟᱱᱟ ᱠᱩᱞᱦᱤ ᱫᱩᱲᱩᱵ ᱜᱟᱯᱟᱞᱢᱟᱨᱟᱣ ᱛᱟᱞᱟᱛᱮ ᱱᱟᱣᱟ ᱠᱟᱨᱛᱮ ᱢᱟᱹᱡᱷᱤ ᱵᱟᱵᱟ ᱫᱚ ᱞᱚᱠᱷᱤᱨᱟᱢ ᱵᱮᱥᱨᱟ, ᱡᱚᱜᱽ ᱢᱟᱹᱡᱷᱤ ᱫᱚ ᱥᱟᱦᱮᱵᱽ ᱨᱟᱢ ᱢᱟᱨᱟᱱᱰᱤ, ᱯᱟᱨᱟᱱᱤᱠ ᱫᱚ ᱵᱟᱵᱩᱞᱟᱞ ᱢᱩᱨᱢᱩ, ᱵᱷᱚᱛ ᱫᱚ ᱵᱳᱭᱫᱚᱱᱟᱛᱷ ᱴᱩᱰᱩ, ᱱᱟᱭᱠᱮ ᱛᱚᱢᱵᱟᱨ ᱵᱟᱥᱠᱮ ᱟᱨ ᱜᱚᱰᱮᱛ ᱫᱚ ᱢᱚᱝᱜᱚᱞ ᱴᱩᱰᱩ᱾ ᱵᱟᱰᱟᱭ ᱟᱠᱟᱱᱟ, ᱱᱟᱣᱟ ᱟᱛᱳ ᱢᱚᱬᱮ ᱦᱚᱲ ᱠᱚ ᱚᱱᱟ ᱟᱛᱳ ᱨᱮ ᱥᱟᱱᱟᱢ ᱠᱟᱹᱢᱤ ᱠᱟᱡᱽ ᱱᱟᱯᱟᱭ ᱚᱠᱚᱡ ᱛᱮ ᱠᱚᱨᱟᱣ ᱞᱟᱹᱜᱤᱫ ᱞᱟᱹᱜᱤᱭᱟᱹ ᱯᱟᱲᱟᱣ ᱠᱚ ᱛᱟᱦᱮᱱᱟ ᱢᱮᱱ ᱞᱟᱹᱭ ᱥᱟᱰᱮ ᱟᱠᱟᱫᱟ ᱠᱚ᱾ ᱟᱥᱟᱱᱥᱳᱞ ᱵᱟᱠᱤᱰᱟᱸᱜᱟ ᱠᱷᱚᱱ ᱥᱟᱹᱜᱩᱱ ᱠᱷᱚᱵᱚᱨᱤᱭᱟᱹ ᱞᱚᱠᱠᱷᱤ ᱱᱟᱨᱟᱭᱚᱱ ᱦᱟᱸᱥᱫᱟ ᱟᱨ ᱡᱳᱜᱮᱥᱣᱚᱨ ᱥᱚᱨᱮᱱ᱾ ᱛᱚ, ᱱᱚᱰᱮ ᱵᱟᱠᱤᱰᱟᱸᱜᱟ ᱟᱛᱳ ᱨᱮ ᱛᱮᱦᱮᱧ ᱦᱮᱡ ᱦᱩᱭ ᱠᱟᱱᱟ᱾ ᱠᱷᱚᱵᱚᱨ ᱧᱟᱢ ᱮᱱᱟ ᱡᱮ ᱱᱚᱰᱮ ᱢᱤᱫᱴᱟᱝ ᱵᱟᱠᱤᱰᱟᱸᱜᱟ ᱟᱛᱳ ᱨᱮ ᱢᱚᱬᱮ ᱦᱚᱲ ᱠᱚ ᱱᱟᱣᱟ ᱵᱷᱟᱵᱽ ᱛᱮᱠᱚ ᱛᱮᱭᱟᱨ ᱦᱩᱭᱩᱜ ᱠᱟᱱᱟ᱾ ᱛᱚ, ᱱᱚᱣᱟ ᱜᱚᱢᱠᱮ ᱵᱟᱲᱟᱭ ᱥᱟᱱᱟᱧ ᱠᱟᱱᱟ, ᱛᱚ ᱱᱚᱰᱮ ᱱᱟᱣᱟ ᱡᱟᱦᱟᱸ ᱢᱚᱬᱮ ᱦᱚᱲ ᱯᱮ ᱵᱮᱱᱟᱣ ᱠᱮᱫ ᱠᱚᱣᱟ, ᱚᱱᱟ ᱨᱮᱱᱟᱜ ᱠᱟᱨᱚᱱ ᱫᱚ ᱪᱮᱫ? ᱡᱚᱦᱟᱨ ᱜᱮ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱡᱟᱦᱟᱸ ᱯᱟᱨᱚᱢᱮᱱ ᱯᱩᱥ ᱵᱚᱸᱜᱟ ᱟᱞᱮ ᱥᱚᱨᱦᱟᱭ ᱥᱮ ᱢᱟᱜᱽ ᱵᱚᱸᱜᱟ ᱥᱮ ᱟᱨ ᱢᱟᱜᱽ ᱵᱚᱸᱜᱟ ᱨᱮ ᱡᱟᱦᱟᱸ ᱵᱚᱸᱜᱟ ᱡᱟᱛᱨᱟ, ᱚᱱᱟ ᱯᱩᱡᱟᱹ ᱯᱟᱥᱟ ᱠᱚ ᱵᱟᱝ ᱦᱩᱭ ᱟᱠᱟᱱ ᱛᱟᱞᱮᱭᱟ, ᱴᱷᱤᱠᱟᱹᱱ ᱜᱮᱭᱟ᱾ ᱟᱫᱚ ᱚᱱᱟ ᱠᱚ ᱵᱟᱝ ᱦᱩᱭ ᱟᱠᱟᱱ ᱠᱷᱟᱹᱛᱤᱨ, ᱟᱫᱚ ᱚᱱᱟ ᱦᱚᱛᱮ ᱛᱮ ᱟᱹᱛᱩ ᱨᱮᱱ ᱦᱚᱲ ᱟᱹᱰᱤ ᱮᱴᱠᱮᱴᱚᱬᱮ ᱞᱮ ᱟᱹᱭᱠᱟᱹᱣ ᱠᱮᱫᱟ᱾ ᱟᱫᱚ ᱚᱱᱟ ᱠᱷᱟᱹᱛᱤᱨ ᱛᱮᱜᱮ ᱱᱚᱜᱼᱚᱭ ᱦᱟᱸᱜ ᱟᱨᱚ ᱱᱮᱥ ᱦᱟᱸᱜ ᱵᱚᱞᱚᱜ ᱠᱟᱱᱟ᱾ ᱟᱫᱚ ᱚᱱᱟ ᱦᱚᱛᱮᱡ ᱛᱮ ᱟᱞᱮ ᱫᱚ ᱴᱷᱤᱠ ᱵᱟᱞᱮ ᱵᱩᱡᱷᱟᱹᱣ ᱮᱫᱟ ᱡᱮ ᱯᱩᱡᱟᱹ ᱡᱩᱫᱤ ᱵᱟᱝ ᱦᱩᱭᱩᱜᱼᱟ, ᱛᱟᱦᱚᱞᱮ ᱟᱵᱚ ᱟᱹᱛᱩ ᱫᱚ ᱱᱚᱝᱠᱟ ᱫᱚ ᱪᱮᱫᱟᱜ ᱵᱚᱱ ᱛᱟᱦᱮᱱᱟ? ᱡᱟᱦᱟᱸᱭ ᱡᱟᱦᱟᱸᱭ ᱡᱟᱦᱟᱸ ᱛᱮᱜᱮ ᱠᱚ ᱩᱥᱟᱹᱜ ᱠᱟᱱ ᱛᱟᱵᱚᱱ ᱥᱮ ᱡᱟᱦᱟᱸ ᱞᱮᱠᱟ ᱜᱮ, ᱢᱮᱱᱠᱷᱟᱱ ᱟᱫᱚ ᱱᱤᱛᱚᱜ ᱫᱚ ᱱᱟᱣᱟ ᱡᱟᱦᱟᱸ ᱛᱮᱭᱟᱨ ᱦᱩᱭ ᱠᱟᱱᱟ, ᱟᱫᱚ ᱱᱤᱛ ᱠᱷᱚᱱ ᱫᱚ ᱟᱞᱮ ᱫᱚ ᱟᱫᱚ ᱯᱩᱡᱟᱹ ᱞᱮ ᱮᱦᱚᱵᱟ᱾ ᱤᱱᱟᱹᱜᱮ, ᱡᱟᱛᱮ ᱱᱟᱯᱟᱭ ᱛᱮ ᱪᱟᱹᱞᱩᱜ ᱛᱟᱞᱮ ᱢᱟ᱾ ᱚᱱᱟ ᱜᱮᱞᱮ ᱪᱟᱹᱭᱟ᱾ ᱦᱮᱸ, ᱱᱟᱯᱟᱭ ᱠᱟᱛᱷᱟ᱾ ᱛᱚ ᱟᱨᱦᱚᱸ ᱵᱟᱰᱟᱭ ᱥᱟᱱᱟᱧ ᱠᱟᱱᱟ ᱡᱮ ᱦᱟᱯᱮᱱ ᱱᱚᱣᱟ ᱨᱮᱱᱟᱜ ᱡᱮ ᱱᱟᱣᱟ ᱢᱟᱹᱡᱷᱤ ᱫᱚ ᱚᱠᱚᱭ ᱠᱟᱱ ᱛᱟᱯᱮᱭᱟ? ᱦᱮᱸ, ᱱᱟᱣᱟ ᱢᱟᱹᱡᱷᱤ ᱫᱚ ᱦᱩᱭᱩᱜ ᱠᱟᱱ ᱛᱟᱞᱮᱭᱟ ᱟᱞᱮ ᱱᱩᱭ ᱞᱩᱠᱷᱤᱨᱟᱢ ᱵᱮᱥᱨᱟ, ᱩᱱᱤᱜᱮ᱾ ᱜᱚᱢᱠᱮ ᱡᱚᱦᱟᱨ ᱜᱮ᱾ ᱦᱮᱸ᱾ ᱡᱚᱦᱟᱨ ᱜᱮ᱾ ᱛᱚ ᱱᱚᱜᱼᱚᱭ ᱡᱮ ᱱᱟᱣᱟ ᱢᱟᱹᱡᱷᱤ ᱟᱢᱮᱢ ᱛᱮᱭᱟᱨᱮᱱ ᱛᱟᱵᱚᱱᱟ, ᱛᱚ ᱟᱢᱟᱜ ᱛᱟᱭᱚᱢ ᱫᱟᱨᱟᱢ ᱨᱮᱱᱟᱜ ᱠᱟᱹᱢᱤ ᱪᱮᱫ ᱛᱟᱢ? ᱠᱟᱹᱢᱤ ᱫᱚ ᱱᱚᱣᱟ ᱡᱟᱦᱟᱸ ᱟᱹᱛᱩ ᱠᱚᱨᱮᱱᱟᱜ ᱱᱤᱭᱟᱹ ᱜᱮ ᱠᱟᱹᱢᱤ, ᱯᱩᱡᱟᱹ ᱯᱟᱥᱟ ᱠᱚ ᱧᱮᱞ ᱥᱟᱸᱜᱮ ᱥᱟᱱᱟᱢ ᱠᱚ᱾ ᱟᱨ ᱱᱤᱭᱟᱹ ᱜᱤᱧ ᱢᱮᱱᱟ, ᱫᱤᱥᱚᱢ ᱦᱚᱲᱟᱜ ᱟᱥᱤᱨᱵᱟᱫᱽ ᱛᱮ ᱡᱟᱛᱮ ᱵᱟᱹᱠᱤ ᱰᱟᱸᱜᱟ ᱟᱹᱛᱩ ᱵᱷᱟᱹᱜᱤᱧ ᱠᱟᱹᱢᱤ, ᱱᱤᱭᱟᱹ ᱢᱮᱱ ᱛᱮᱜᱮ ᱤᱧ ᱢᱩᱪᱟᱹᱫ ᱮᱫᱟ᱾ ᱥᱟᱱᱟᱢ ᱠᱚᱜᱮ ᱛᱟᱦᱚᱞᱮ ᱡᱚᱦᱟᱨ᱾ ᱡᱚᱦᱟᱨ ᱜᱮ᱾ ᱡᱚᱦᱟᱨ᱾ ᱱᱤᱛᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾